ᱟᱫᱚ ᱛᱮᱦᱮᱧ ᱟᱯᱮ ᱠᱚ ᱥᱟᱢᱟᱝ ᱨᱮ ᱱᱚᱣᱟ ᱥᱟᱛᱟᱢ ᱤᱧ ᱟᱹᱜᱩ ᱟᱠᱟᱫ, ᱱᱚᱣᱟ ᱫᱚ ᱢᱤᱫᱴᱟᱝ ᱱᱤᱭᱩᱡᱽ ᱯᱮᱯᱟᱨ ᱨᱮᱭᱟᱜ ᱠᱚᱴᱤᱝ ᱯᱮᱯᱟᱨ ᱠᱟᱱᱟ᱾ ᱱᱚᱣᱟ ᱫᱚ ᱠᱨᱟᱱᱛᱤ ᱫᱷᱟᱨᱟ ᱢᱮᱱᱛᱮ ᱡᱟᱦᱟᱸ ᱵᱚ ᱢᱮᱛᱟᱜ ᱠᱟᱱᱟ ᱠᱚ᱾ ᱟᱫᱚ ᱱᱚᱣᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱤᱭᱩᱡᱽ ᱯᱮᱯᱟᱨ ᱨᱮ ᱦᱟᱭᱞᱟᱭᱤᱴ ᱟᱠᱟᱱᱟ ᱡᱮ ᱫᱟᱨᱟᱭ ᱠᱟᱱ 30 ᱡᱩᱱ 2025, ᱡᱟᱦᱟᱸ ᱫᱚ ᱵᱤᱨ ᱥᱚᱦᱤᱫ ᱥᱤᱫᱩ ᱢᱩᱨᱢᱩ ᱛᱤᱠᱤᱱ, ᱡᱟᱦᱟᱸ ᱫᱚ 30 ᱡᱩᱱ ᱥᱟᱱᱛᱟᱲ ᱦᱩᱞ ᱠᱨᱟᱱᱛᱤ ᱫᱤᱵᱚᱥ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱥᱚᱢᱟᱡᱽ ᱨᱮ ᱥᱩᱫᱷᱟᱹᱨ ᱨᱮᱭᱟᱜ ᱡᱟᱦᱟᱸ ᱠᱨᱟᱱᱛᱤ ᱫᱤᱵᱚᱥᱮ ᱢᱟᱱᱟᱣᱮᱫᱼᱟ, ᱵᱟᱝᱢᱟ ᱥᱚᱝᱠᱚᱞᱯᱚ ᱫᱤᱵᱚᱥᱮ ᱢᱟᱱᱟᱣᱮᱫᱼᱟ᱾ ᱥᱟᱱᱟᱢ ᱠᱚ ᱡᱚᱦᱟᱨ ᱜᱮ, ᱤᱧ ᱜᱮ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱯᱟᱸᱪᱯᱤᱲ ᱩᱯᱚᱠᱷᱚᱸᱰ ᱠᱚᱢᱤᱴᱤ ᱨᱤᱱᱤᱡ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱩᱲᱤᱥᱥᱟ᱾ ᱟᱫᱚ ᱛᱮᱦᱮᱧ ᱟᱯᱮ ᱠᱚ ᱥᱟᱢᱟᱝ ᱨᱮ ᱱᱚᱣᱟ ᱥᱟᱛᱟᱢ ᱤᱧ ᱟᱹᱜᱩ ᱟᱠᱟᱫ, ᱱᱚᱣᱟ ᱫᱚ ᱢᱤᱫᱴᱟᱝ ᱱᱤᱭᱩᱡᱽ ᱯᱮᱯᱟᱨ ᱨᱮᱭᱟᱜ ᱠᱚᱴᱤᱝ ᱯᱮᱯᱟᱨ ᱠᱟᱱᱟ᱾ ᱱᱚᱣᱟ ᱫᱚ ᱠᱨᱟᱱᱛᱤ ᱫᱷᱟᱨᱟ ᱢᱮᱱᱛᱮ ᱡᱟᱦᱟᱸ ᱵᱚ ᱢᱮᱛᱟᱜ ᱠᱟᱱᱟ ᱠᱚ᱾ ᱟᱫᱚ ᱱᱚᱣᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱤᱭᱩᱡᱽ ᱯᱮᱯᱟᱨ ᱨᱮ ᱦᱟᱭᱞᱟᱭᱤᱴ ᱟᱠᱟᱱᱟ ᱡᱮ ᱫᱟᱨᱟᱭ ᱠᱟᱱ 30 ᱡᱩᱱ 2025, ᱡᱟᱦᱟᱸ ᱫᱚ ᱵᱤᱨ ᱥᱚᱦᱤᱫ ᱥᱤᱫᱩ ᱢᱩᱨᱢᱩ ᱛᱤᱠᱤᱱ, ᱡᱟᱦᱟᱸ ᱫᱚ 30 ᱡᱩᱱ ᱡᱟᱦᱟᱸ ᱥᱟᱱᱛᱟᱲ ᱦᱩᱞ ᱠᱨᱟᱱᱛᱤ ᱫᱤᱵᱚᱥ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱥᱚᱢᱟᱡᱽ ᱨᱮ ᱥᱩᱫᱷᱟᱹᱨ ᱨᱮᱭᱟᱜ ᱡᱟᱦᱟᱸ ᱠᱨᱟᱱᱛᱤ ᱫᱤᱵᱚᱥᱮ ᱢᱟᱱᱟᱣᱮᱫᱼᱟ, ᱵᱟᱝᱢᱟ ᱥᱚᱝᱠᱚᱞᱯᱚ ᱫᱤᱵᱚᱥᱮ ᱢᱟᱱᱟᱣᱮᱫᱼᱟ᱾ ᱟᱫᱚ ᱚᱱᱟ ᱨᱮᱭᱟᱜ ᱜᱮ ᱟᱫᱚ ᱛᱮᱦᱮᱧ ᱫᱚ ᱪᱮᱫ ᱠᱷᱟᱹᱛᱤᱨ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟᱭ ᱢᱟᱱᱟᱣᱮᱫᱼᱟ, ᱟᱫᱚ ᱚᱱᱟ ᱨᱮᱭᱟᱜ ᱜᱮ ᱟᱯᱮ ᱥᱟᱱᱟᱢ ᱠᱚᱧ ᱞᱟᱹᱭ ᱥᱚᱫᱚᱨ ᱟᱯᱮ ᱠᱟᱱᱟ᱾ ᱟᱫᱚ ᱱᱚᱜᱼᱚ ᱱᱚᱣᱟ ᱡᱟᱦᱟᱸ ᱯᱮᱯᱟᱨ ᱠᱚᱴᱤᱝ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱚᱢᱟᱱᱟᱞ ᱠᱚᱢᱤᱴᱤ ᱨᱤᱱᱤᱡ ᱥᱚᱵᱷᱟᱯᱚᱛᱤ ᱥᱟᱶ ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱳᱰᱤᱥᱟ ᱯᱨᱚᱫᱮᱥ ᱠᱚᱢᱤᱴᱤ ᱯᱟᱨᱜᱟᱱᱟ ᱥᱨᱤ ᱱᱟᱨᱟᱭᱚᱱ ᱢᱩᱨᱢᱩ ᱜᱚᱢᱠᱮ ᱛᱤᱠᱤᱱᱟᱜ ᱱᱮᱛᱨᱩᱛᱛᱚ ᱛᱮ 1 ᱜᱷᱚᱱᱴᱟ ᱨᱮᱭᱟᱜ ᱡᱟᱦᱟᱸ ᱡᱩᱢ ᱢᱤᱴᱤᱝ ᱪᱟᱞᱟᱜ ᱠᱟᱱ ᱛᱟᱦᱮᱸᱱ ᱪᱟᱞᱟᱣᱮᱱ ᱨᱚᱵᱤᱵᱟᱨ ᱦᱤᱞᱳᱜ, ᱟᱫᱚ ᱚᱱᱟ ᱡᱩᱢ ᱢᱤᱴᱤᱝ ᱨᱮ ᱱᱚᱣᱟ ᱜᱮ ᱯᱷᱟᱭᱥᱟᱞᱟᱭᱮᱱᱟ᱾ ᱟᱨ ᱱᱚᱣᱟ ᱜᱮ ᱜᱚᱱᱚᱢᱟᱫᱽᱫᱷᱚᱢ ᱪᱮ ᱯᱮᱯᱟᱨ ᱡᱟᱦᱟᱸ ᱫᱚ ᱩᱲᱤᱥᱥᱟ ᱨᱮᱭᱟᱜ ᱥᱚᱢᱵᱟᱫ ᱠᱚ, ᱥᱚᱢᱟᱡᱽ ᱠᱚ, ᱯᱨᱚᱜᱚᱛᱤᱵᱟᱫᱤ ᱥᱚᱠᱟᱲ ᱠᱚ, ᱚᱱᱠᱟ ᱟᱹᱰᱤ ᱟᱭᱢᱟ ᱱᱤᱭᱩᱡᱽ ᱯᱮᱯᱟᱨ ᱦᱚᱸ ᱱᱚᱣᱟ ᱯᱷᱟᱭᱞᱟ ᱟᱠᱟᱱᱟ ᱪᱮ ᱯᱟᱵᱽᱞᱤᱥ ᱟᱠᱟᱱᱟ᱾ ᱡᱮ ᱫᱟᱨᱟᱭ ᱠᱟᱱ 30 ᱡᱩᱱ ᱥᱟᱱᱛᱟᱲ ᱦᱩᱞ ᱢᱟᱦᱟ ᱫᱚ ᱱᱚᱣᱟ ᱠᱨᱟᱱᱛᱤ ᱫᱤᱵᱚᱥ ᱞᱮᱠᱟᱛᱮ ᱢᱟᱱᱟᱣ ᱦᱩᱭᱩᱜᱼᱟ, ᱟᱨ ᱵᱟᱝᱢᱟ ᱥᱚᱝᱠᱚᱞᱯᱚ ᱫᱤᱵᱚᱥ ᱞᱮᱠᱟᱛᱮ᱾ ᱟᱫᱚ ᱚᱱᱟ ᱡᱟᱦᱟᱸ ᱢᱟᱱᱟᱣ ᱫᱚ ᱡᱟᱦᱟᱸ ᱩᱲᱤᱥᱥᱟ ᱯᱚᱱᱚᱛ ᱢᱚᱭᱩᱨᱵᱷᱚᱸᱡᱽ ᱡᱤᱞᱟᱹ ᱨᱮᱭᱟᱜ ᱡᱟᱦᱟᱸ ᱦᱮᱰᱠᱩᱣᱟᱴᱟᱨ ᱵᱟᱝᱢᱟ DM, district magistrate office ᱥᱟᱢᱱᱟ ᱨᱮ ᱫᱷᱟᱨᱱᱟ ᱨᱮᱭᱟᱜ ᱴᱷᱟᱹᱣᱠᱟᱹ ᱟᱠᱟᱱᱟ᱾ ᱟᱨ ᱱᱚᱣᱟ ᱫᱚ ᱫᱷᱟᱨᱱᱟ ᱨᱮ ᱫᱚ ᱰᱤᱢᱟᱱᱰ ᱫᱚ ᱱᱚᱣᱟ ᱜᱮ ᱥᱟᱢᱟᱝ ᱟᱠᱟᱱᱟ ᱡᱮ ᱟᱹᱫᱤᱵᱟᱹᱥᱤ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱞᱮᱠᱟᱱ ᱵᱟᱹᱲᱤᱡ ᱠᱟᱹᱢᱤ ᱠᱚ ᱪᱟᱞᱟᱜ ᱠᱟᱱᱟ᱾ ᱱᱚᱣᱟᱛᱮ ᱟᱹᱛᱩ ᱥᱚᱢᱟᱡᱽ ᱜᱩᱡᱩᱜ ᱠᱟᱱᱟ ᱟᱨ ᱜᱚᱴᱟ ᱟᱹᱛᱩ ᱨᱮᱜᱮ ᱦᱤᱸᱥᱟᱹ ᱥᱩᱭᱟᱹ ᱞᱮᱠᱟᱱᱟᱜ ᱪᱟᱞᱟᱜ ᱠᱟᱱᱟ᱾ ᱟᱨ ᱱᱤᱛ ᱦᱚᱸ ᱚᱠᱟ ᱟᱹᱛᱩ ᱨᱮᱦᱚᱸ ᱥᱩᱞᱩᱠ ᱱᱤᱨᱟᱹᱭ ᱜᱮ ᱵᱟᱹᱱᱩᱜ ᱟᱹᱱᱤᱡ᱾ ᱟᱨ ᱜᱚᱴᱟ ᱟᱹᱛᱩ ᱨᱮᱜᱮ ᱵᱩᱞ ᱢᱟᱛᱟᱞ ᱠᱚᱣᱟᱜ ᱜᱩᱸᱰᱟ ᱜᱟᱨᱫᱤ ᱜᱮ ᱪᱟᱞᱟᱜ ᱠᱟᱱᱟ᱾ ᱵᱮᱥ ᱟᱨ ᱵᱟᱹᱲᱤᱡᱟᱜ ᱵᱟᱝ ᱵᱤᱪᱟᱹᱨᱚᱜ ᱠᱟᱱᱟ᱾ ᱟᱫᱚ ᱱᱚᱣᱟ ᱠᱚ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ ᱛᱤᱠᱤᱱᱟᱜ ᱟᱦᱣᱟᱱ ᱛᱮ ᱯᱩᱨᱟᱹ ᱵᱷᱟᱨᱚᱛ ᱪᱮ ᱵᱤᱥᱥᱚ ᱨᱮ ᱱᱚᱣᱟ ᱨᱮ ᱟᱱᱫᱳᱞᱚᱱ ᱪᱟᱞᱟᱜ ᱠᱟᱱᱟ᱾ ᱮᱱᱛᱮ ᱨᱮᱦᱚᱸ ᱡᱟᱭᱜᱟ ᱡᱟᱭᱜᱟ ᱨᱮᱫᱚ ᱥᱟᱠᱥᱮᱥᱚᱜ ᱠᱟᱱᱟ᱾ ᱡᱮ ᱫᱚ ᱫᱟᱨᱟᱭ ᱠᱟᱱ 30 ᱡᱩᱱ 2025 ᱦᱤᱞᱳᱜ ᱡᱟᱦᱟᱸ ᱢᱚᱭᱩᱨᱵᱷᱚᱸᱡᱽ ᱨᱤᱱᱤᱡ ᱡᱟᱦᱟᱸ ᱠᱚᱞᱮᱠᱴᱚᱨ ᱚᱯᱷᱤᱥ ᱨᱮ ᱫᱷᱟᱨᱱᱟ ᱥᱟᱶᱛᱮ ᱨᱟᱥᱴᱨᱚᱯᱚᱛᱤ ᱩᱫᱮᱥ ᱨᱮ ᱢᱮᱢᱳᱨᱟᱱᱰᱟᱢ ᱮᱢ ᱦᱩᱭᱩᱜᱼᱟ᱾ ᱟᱫᱚ ᱚᱱᱟ ᱨᱮ ᱡᱟᱦᱟᱸ ᱠᱩᱯᱨᱚᱛᱷᱟ ᱪᱮ ᱵᱟᱹᱲᱤᱡᱟᱜ ᱠᱚ ᱪᱟᱞᱟᱜ ᱠᱟᱱᱟ ᱥᱚᱢᱟᱡᱽ ᱨᱮ, ᱚᱱᱟ ᱠᱚ ᱟᱹᱰᱤ ᱞᱚᱜᱚᱱ ᱪᱟᱵᱟᱜ ᱢᱟ᱾ ᱟᱨ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱞᱮᱠᱟᱱ ᱠᱟᱹᱢᱤ ᱨᱮ ᱡᱟᱦᱟᱸ ᱱᱤᱥᱟᱹ ᱠᱚ ᱵᱮᱵᱚᱦᱟᱨᱚᱜ ᱠᱟᱱᱟ ᱟᱨ ᱡᱳᱨ ᱡᱩᱞᱩᱢ ᱰᱟᱸᱰᱚᱢᱚᱜ ᱠᱟᱱᱟ ᱠᱚ, ᱟᱨ ᱨᱮᱸᱜᱮᱡ ᱚᱨᱮᱡ ᱦᱚᱲ ᱜᱮᱠᱚ ᱰᱟᱸᱰᱚᱢᱮᱫ ᱠᱚᱣᱟ ᱟᱨ ᱵᱟᱨᱚᱱᱮᱫ ᱠᱚᱣᱟ ᱠᱚ, ᱟᱨ ᱰᱟᱸᱰᱚᱢ ᱴᱟᱠᱟ ᱛᱮ ᱯᱟᱹᱣᱨᱟᱹ ᱠᱚᱠᱚ ᱧᱩᱭᱮᱫᱼᱟ, ᱚᱱᱟ ᱠᱚᱫᱚ ᱚᱥᱟᱝᱵᱤᱫᱷᱟᱱᱤᱠ ᱠᱟᱹᱢᱤ ᱠᱟᱱᱟ᱾ ᱟᱨ ᱠᱩᱲᱤ ᱠᱚ ᱡᱟᱦᱮᱨ ᱠᱚᱨᱮ ᱵᱟᱝ ᱠᱚ ᱤᱫᱤᱜ ᱠᱟᱱᱟ, ᱟᱨ ᱚᱱᱠᱟᱜᱮ ᱚᱱᱱᱭᱟᱭ ᱚᱛᱛᱟᱪᱟᱨ ᱟᱹᱰᱤ ᱞᱮᱠᱟᱱᱟᱜ ᱪᱟᱞᱟᱜ ᱠᱟᱱᱟ᱾ ᱟᱫᱚ ᱟᱨ ᱰᱟᱹᱱ ᱧᱩᱛᱩᱢ ᱠᱚᱛᱮ ᱦᱚᱸᱠᱚ ᱨᱮᱸᱜᱮᱡ ᱚᱨᱮᱡ ᱦᱚᱲ ᱠᱚ ᱠᱩᱴᱟᱹᱢ ᱜᱚᱡᱮᱫ ᱠᱚᱣᱟ, ᱱᱚᱣᱟ ᱫᱚ ᱚᱥᱟᱝᱵᱤᱫᱷᱟᱱᱤᱠ ᱠᱟᱹᱢᱤ ᱠᱟᱱᱟ᱾ ᱟᱨ ᱚᱱᱠᱟᱛᱮ ᱱᱤᱛᱚᱜ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱱᱚᱣᱟ ᱨᱟᱡᱟ ᱠᱟ ᱵᱮᱴᱟ ᱨᱟᱡᱟ ᱞᱮᱠᱟ ᱡᱟᱦᱟᱸ ᱫᱚ ᱨᱟᱡᱽᱛᱟᱱᱛᱨᱤᱠ ᱜᱮ ᱪᱟᱞᱟᱜ ᱠᱟᱱᱟ, ᱢᱮᱱᱠᱷᱟᱱ ᱱᱤᱛ ᱦᱟᱹᱵᱤᱡ ᱡᱚᱱᱚᱛᱟᱱᱛᱨᱤᱠ ᱫᱚ ᱵᱟᱹᱱᱩᱜ ᱟᱹᱱᱤᱡ᱾ ᱟᱫᱚ ᱚᱱᱟ ᱞᱮᱠᱟᱛᱮ ᱡᱟᱦᱟᱸ ᱟᱹᱛᱩ ᱨᱮ ᱢᱩᱨᱩᱠ ᱦᱚᱲ ᱠᱚ ᱛᱟᱦᱮᱸ ᱠᱚᱜᱼᱟ, ᱡᱟᱦᱟᱸᱭ ᱡᱮ ᱵᱟᱝ ᱵᱩᱡᱷᱟᱹᱜ ᱠᱚ, ᱵᱩᱞ ᱢᱟᱛᱟᱲ ᱠᱚ, ᱟᱫᱚ ᱚᱱᱟ ᱟᱹᱛᱩ ᱨᱤᱱᱤᱡ ᱢᱟᱹᱡᱷᱤ ᱵᱚᱫᱚᱞ ᱠᱟᱛᱮ ᱚᱞ ᱯᱟᱲᱦᱟᱣ ᱠᱚ ᱦᱩᱭᱩᱜ ᱢᱟ, ᱢᱟᱹᱡᱷᱤ ᱠᱚ ᱵᱮᱱᱟᱜ ᱢᱟ, ᱟᱨ ᱡᱟᱦᱟᱸᱭ ᱡᱟᱹᱛᱤ ᱨᱮ ᱜᱚᱨᱚᱡᱽ ᱟᱨ ᱫᱷᱚᱨᱚᱢ ᱨᱮ ᱫᱩᱞᱟᱹᱲ ᱞᱮᱠᱟᱱᱟᱜ ᱜᱚᱨᱚᱡᱽ ᱫᱩᱞᱟᱹᱲ ᱛᱟᱦᱮᱱ ᱢᱟ, ᱚᱱᱠᱟᱱ ᱠᱚᱜᱮ ᱠᱚ ᱢᱟᱹᱡᱷᱤᱜ ᱢᱟ, ᱟᱨ ᱚᱱᱟ ᱟᱹᱛᱩ ᱨᱮᱱ ᱦᱚᱲ ᱜᱮ ᱚᱞ ᱯᱟᱲᱦᱟᱣ ᱦᱚᱲ ᱠᱚ ᱵᱟᱪᱷᱚᱱᱮ ᱢᱟ᱾ ᱟᱫᱚ ᱚᱱᱟ ᱞᱮᱠᱟᱛᱮ ᱡᱟᱦᱟᱸ ᱡᱚᱱᱚᱛᱟᱱᱛᱨᱤᱠ ᱨᱩᱯ ᱛᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱢᱟᱹᱡᱷᱤ ᱯᱟᱨᱜᱟᱱᱟ ᱠᱚᱠᱚ ᱵᱟᱪᱷᱟᱜ ᱢᱟ ᱪᱮ ᱢᱟᱹᱡᱷᱤ ᱠᱚᱠᱚ ᱵᱟᱪᱷᱟᱜ ᱢᱟ᱾ ᱚᱱᱟ ᱥᱟᱶᱛᱮ ᱟᱵᱚ ᱱᱚᱣᱟ ᱢᱟᱱᱚᱵ ᱚᱫᱷᱤᱠᱟᱨ, ᱱᱚᱣᱟ ᱡᱚᱱᱚᱛᱟᱱᱛᱨᱤᱠ ᱟᱨ ᱢᱟᱱᱚᱵ ᱚᱫᱷᱤᱠᱟᱨ ᱠᱚ ᱞᱟᱹᱜᱩᱜ ᱢᱟ᱾ ᱚᱱᱟ ᱥᱟᱶᱛᱮ ᱡᱟᱦᱟᱸ ᱚᱱᱮ ᱚᱛᱛᱟᱪᱟᱨ ᱮᱢᱟᱱ ᱠᱚ ᱪᱟᱞᱟᱜ ᱠᱟᱱᱟ, ᱱᱚᱣᱟ ᱠᱚ ᱵᱟᱹᱲᱤᱡᱚᱜ ᱠᱟᱱᱟ ᱥᱚᱢᱟᱡᱽ ᱨᱮ, ᱟᱨ ᱥᱩᱠ ᱥᱟᱱᱛᱤ ᱱᱤᱨᱟᱹᱭ ᱵᱟᱝ ᱛᱟᱦᱮᱱ ᱠᱟᱱᱟ᱾ ᱟᱨ ᱟᱵᱚ ᱡᱟᱦᱟᱸ 15 ᱠᱨᱳᱲ ᱟᱹᱫᱤᱵᱟᱹᱥᱤ ᱠᱚᱣᱟᱜ ᱡᱟᱦᱟᱸ ᱥᱟᱨᱱᱟ ᱫᱷᱚᱨᱚᱢ ᱠᱳᱰ ᱱᱤᱛ ᱦᱟᱹᱵᱤᱡ ᱵᱷᱟᱨᱚᱛ ᱥᱚᱨᱠᱟᱨ ᱢᱟᱱᱱᱚᱛᱟ ᱵᱟᱭ ᱮᱢ ᱟᱠᱟᱫ ᱠᱟᱨᱚᱱ ᱛᱮ ᱟᱵᱚ ᱦᱤᱱᱫᱩ ᱠᱷᱨᱤᱥᱴᱟᱱ ᱮᱢᱟᱱ ᱵᱟᱹᱠᱤ ᱫᱷᱚᱨᱚᱢ ᱠᱚᱨᱮ ᱜᱩᱞᱟᱢ ᱨᱮᱜᱮ ᱢᱮᱱᱟᱜ ᱵᱚᱱᱟ᱾ ᱟᱫᱚ ᱚᱱᱟ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡᱟᱜ ᱡᱮ ᱟᱹᱰᱤ ᱛᱩᱨᱟᱹᱱᱛ ᱥᱟᱨᱱᱟ ᱫᱷᱚᱨᱚᱢ ᱠᱳᱰ ᱢᱟᱱᱱᱚᱛᱟ ᱧᱟᱢ ᱢᱟ, ᱟᱨ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱢᱟᱱᱱᱚᱛᱟ ᱧᱟᱢ ᱢᱟ, ᱟᱨ ᱥᱟᱶᱛᱮ ᱩᱲᱤᱥᱥᱟ ᱨᱮ ᱫᱤᱛᱤᱭᱚ ᱨᱟᱡᱽᱵᱷᱟᱥᱟ, ᱟᱨ ᱥᱟᱶᱛᱮ ᱡᱚᱭᱮᱱ ᱠᱚ ᱡᱟᱦᱟᱸ ᱢᱟᱨᱟᱝ ᱵᱩᱨᱩ ᱠᱚ ᱠᱟᱵᱽᱡᱟ ᱟᱠᱟᱫᱮᱭᱟ, ᱦᱮᱢᱚᱱᱛᱚ ᱥᱚᱨᱮᱱ ᱚᱞ ᱠᱟᱛᱮ ᱮᱢ ᱟᱠᱟᱫ ᱠᱚᱣᱟ 5/1/2023 ᱨᱮ᱾ ᱟᱫᱚ ᱚᱱᱟ ᱦᱚᱸ ᱟᱹᱰᱤ ᱞᱚᱜᱚᱱ ᱵᱟᱯᱚᱥᱚᱜ ᱢᱟᱭ᱾ ᱚᱱᱟ ᱥᱟᱶᱛᱮ ᱟᱵᱚᱣᱟᱜ ᱡᱟᱦᱟᱸ ᱟᱥᱟᱢ ᱟᱨ ᱟᱱᱰᱟᱢᱟᱱ ᱨᱮ ᱡᱷᱟᱲᱠᱷᱚᱸᱰᱤ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩ ᱮᱥᱴᱤ ᱡᱩᱲᱩ ᱵᱟᱠᱚ ᱧᱟᱢ ᱟᱠᱟᱫᱼᱟ᱾ ᱟᱫᱚ ᱚᱱᱟ ᱦᱚᱸ ᱟᱹᱰᱤ ᱞᱚᱜᱚᱱ ᱩᱱᱠᱩ ᱮᱥᱴᱤ ᱡᱩᱲᱩ ᱠᱚ ᱧᱟᱢ ᱢᱟ᱾ ᱟᱫᱚ ᱚᱱᱠᱟ ᱞᱮᱠᱟᱛᱮ ᱟᱹᱰᱤ ᱟᱭᱢᱟ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡᱟᱜ ᱱᱚᱣᱟ ᱡᱟᱦᱟᱸ ᱰᱤᱢᱟᱱᱰ ᱪᱮ ᱫᱟᱹᱵᱤ ᱥᱟᱠᱟᱢ ᱫᱚᱦᱚ ᱟᱠᱟᱱᱟ ᱫᱟᱨᱟᱭ ᱠᱟᱱ 30 ᱡᱩᱱ ᱥᱟᱱᱛᱟᱲ ᱦᱩᱞ ᱠᱨᱟᱱᱛᱤ ᱫᱤᱵᱚᱥ ᱨᱮ ᱥᱚᱝᱠᱚᱞᱯᱚ ᱫᱤᱵᱚᱥ ᱮ ᱦᱟᱛᱟᱣ ᱟᱠᱟᱫ ᱟᱹᱫᱤᱵᱟᱹᱥᱤ ᱥᱮᱸᱜᱮᱞ ᱚᱵᱷᱤᱡᱟᱱ᱾ ᱟᱫᱚ ᱚᱱᱟ ᱞᱮᱠᱟᱛᱮ ᱟᱯᱮ ᱥᱟᱱᱟᱢ ᱠᱚ, ᱟᱹᱛᱩ ᱴᱚᱞᱟ ᱨᱮᱱ ᱢᱟᱹᱡᱷᱤ ᱢᱚᱬᱮ ᱦᱚᱲ ᱠᱚ ᱟᱨ ᱟᱹᱛᱩ ᱨᱮᱱ ᱡᱟᱦᱟᱸ ᱜᱮ ᱜᱟᱹᱠᱷᱩᱲᱤᱭᱟᱹ ᱜᱚᱢᱠᱮ ᱪᱮ ᱚᱞᱚᱜ ᱯᱟᱲᱦᱟᱣ ᱪᱟᱹᱠᱨᱤ ᱡᱤᱵᱤ ᱵᱩᱫᱽᱫᱷᱤᱡᱤᱵᱤ ᱠᱚ, ᱟᱯᱮ ᱫᱟᱨᱟᱭ ᱠᱟᱱ 30 ᱡᱩᱱ ᱫᱚ ᱟᱵᱚ ᱢᱚᱭᱩᱨᱵᱷᱚᱸᱡᱽ ᱡᱤᱞᱟᱹ ᱨᱮᱭᱟᱜ ᱡᱟᱦᱟᱸ ᱰᱤᱮᱢ ᱚᱯᱷᱤᱥ ᱵᱟᱝᱢᱟ ᱰᱤᱥᱴᱨᱤᱠᱴ ᱢᱮᱡᱤᱥᱴᱨᱮᱴ ᱪᱮ ᱠᱚᱞᱮᱠᱴᱚᱨ ᱚᱯᱷᱤᱥ ᱨᱮ ᱟᱯᱮ ᱥᱟᱱᱟᱢ ᱠᱚ ᱟᱯᱮᱭᱟᱜ ᱢᱩᱞᱞᱚᱵᱟᱱ ᱥᱚᱢᱚᱭ ᱮᱢ ᱢᱟ, ᱟᱯᱮᱭᱟᱜ ᱫᱟᱠᱟ ᱯᱚᱴᱚᱢ ᱠᱚ ᱥᱟᱵ ᱢᱟ ᱟᱨ ᱟᱯᱱᱟ ᱟᱯᱱᱤ ᱜᱟᱹᱰᱤ ᱜᱷᱚᱲᱟ ᱛᱮ ᱥᱮᱴᱮᱨᱚᱜ ᱢᱟ ᱟᱨ 10ᱴᱟ ᱢᱟᱲᱟᱝ ᱨᱮᱜᱮ ᱥᱮᱴᱮᱨᱚᱜ ᱢᱟ, ᱛᱟᱠᱤ ᱟᱵᱚ ᱵᱮᱥᱛᱮ ᱯᱨᱳᱜᱨᱟᱢ ᱵᱚ ᱟᱨᱮᱧᱡᱽ ᱫᱟᱲᱮᱭᱟᱜᱼᱟ ᱟᱨ ᱟᱵᱚᱣᱟᱜ ᱫᱩᱠ ᱦᱟᱨᱠᱮᱛ ᱵᱷᱟᱨᱚᱛ ᱥᱚᱨᱠᱟᱨ ᱴᱷᱮᱱ ᱦᱚᱸ ᱱᱚᱣᱟ ᱵᱚ ᱥᱮᱴᱮᱨ ᱫᱟᱲᱮᱭᱟᱜ ᱢᱟ, ᱨᱟᱥᱴᱨᱚᱯᱚᱛᱤ ᱴᱷᱮᱱ ᱦᱚᱸ ᱱᱚᱣᱟ ᱵᱚ ᱥᱮᱴᱮᱨ ᱫᱟᱲᱮᱭᱟᱜ ᱢᱟ᱾ ᱟᱫᱚ ᱚᱱᱟ ᱞᱮᱠᱟᱛᱮ ᱟᱯᱮ ᱫᱮᱞᱟ ᱵᱚᱱ ᱦᱤᱸᱥᱟᱹ ᱥᱩᱭᱟᱹ ᱵᱟᱝ ᱠᱟᱛᱮ ᱟᱯᱮᱭᱟᱜ ᱩᱭᱦᱟᱹᱨ ᱯᱮ᱾ ᱛᱮᱦᱮᱧ ᱢᱟᱹᱱᱢᱤ ᱨᱩᱯ ᱛᱮ ᱡᱩᱫᱤ ᱫᱷᱟᱹᱨᱛᱤ ᱨᱮᱢ ᱡᱟᱱᱟᱢ ᱟᱠᱟᱱᱟ, ᱡᱩᱫᱤ ᱥᱚᱢᱟᱡᱽ ᱨᱮᱭᱟᱜ ᱵᱮᱥ ᱟᱨ ᱵᱟᱹᱲᱤᱡᱟᱜ ᱵᱟᱢ ᱴᱷᱤᱠᱟᱹᱭᱟ ᱟᱨ ᱡᱟᱦᱟᱸᱛᱮ ᱥᱚᱢᱟᱡᱽ ᱟᱵᱚᱣᱟᱜ ᱞᱟᱦᱟᱜᱼᱟ, ᱡᱩᱫᱤ ᱚᱱᱠᱟᱱᱟᱜ ᱠᱟᱹᱢᱤ ᱨᱮ ᱵᱟᱢ ᱛᱟᱦᱮᱱᱟ, ᱤᱱᱟᱹ ᱠᱷᱟᱱ ᱫᱚ ᱟᱢ ᱦᱚᱲᱮᱢ ᱡᱟᱱᱟᱢ ᱠᱚᱜ ᱨᱮᱦᱚᱸ ᱜᱮ ᱡᱟᱱᱣᱟᱨ ᱥᱟᱞᱟᱜ ᱵᱚᱨᱟᱵᱚᱨ᱾ ᱟᱢᱮᱢ ᱵᱷᱟᱹᱵᱤᱭᱟ ᱡᱮ ᱤᱧ ᱢᱟᱨᱟᱝ ᱢᱟᱨᱟᱝ ᱤᱧ ᱚᱲᱟᱜ ᱫᱩᱣᱟᱹᱨ ᱟᱠᱟᱫ, ᱢᱟᱠᱟᱱᱤᱧ ᱵᱮᱱᱟᱣ ᱟᱠᱟᱫ, ᱴᱟᱠᱟ ᱯᱩᱭᱥᱟᱹᱧ ᱫᱚᱦᱚ ᱟᱠᱟᱫ, ᱟᱹᱲᱟᱹᱭ ᱫᱩᱱᱤᱭᱟᱹ ᱜᱮ᱾ ᱡᱩᱫᱤ ᱟᱢᱟᱜ ᱥᱚᱢᱟᱡᱽ ᱛᱟᱦᱮᱱᱟ ᱥᱮ, ᱤᱱᱟᱹ ᱠᱷᱟᱱ ᱟᱢ ᱡᱟᱭᱡᱩᱜᱽ ᱡᱤᱭᱟᱹᱲ ᱜᱮᱢ ᱛᱟᱦᱮᱱᱟ, ᱥᱟᱶᱛᱮ ᱟᱢᱨᱮᱱ ᱜᱟᱬᱟ ᱠᱚᱦᱚᱸ ᱱᱟᱯᱟᱭ ᱨᱮᱠᱚ ᱛᱟᱦᱮᱱᱟ᱾ ᱟᱫᱚ ᱚᱱᱠᱟ ᱞᱮᱠᱟᱛᱮ ᱟᱫᱚ ᱡᱟᱦᱟᱸ ᱱᱚᱣᱟ ᱡᱩᱢ ᱢᱤᱴᱤᱝ ᱨᱮᱠᱚ ᱥᱮᱞᱮᱫ ᱞᱮᱱᱟ, ᱱᱚᱣᱟ ᱥᱠᱨᱤᱱ ᱨᱮᱦᱚᱸ ᱯᱮ ᱧᱮᱞᱮᱫ ᱜᱮᱭᱟ᱾ ᱛᱚ ᱱᱚᱰᱮ ᱦᱩᱭᱩᱜ ᱠᱟᱱᱟ ᱡᱟᱦᱟᱸ ᱚᱱᱞᱟᱭᱤᱱ ᱡᱩᱢ ᱢᱤᱴᱤᱝ ᱨᱮ ᱩᱲᱤᱥᱥᱟ ᱯᱚᱱᱚᱛ ᱯᱟᱨᱜᱟᱱᱟ ᱠᱟᱹᱞᱩᱨᱟᱢ ᱢᱩᱨᱢᱩ, ᱵᱟᱨᱤᱯᱟᱫᱟ ᱡᱳᱱᱟᱞ ᱥᱮᱸᱜᱮᱞ ᱯᱟᱨᱜᱟᱱᱟ ᱥᱨᱤ ᱢᱟᱫᱷᱚᱵ ᱢᱩᱨᱢᱩ, ᱵᱤᱠᱟᱥ ᱦᱮᱢᱵᱨᱚᱢ, ᱩᱫᱚᱭᱱᱟᱛᱷ ᱦᱮᱢᱵᱨᱚᱢ ᱟᱨ ᱯᱤᱛᱷᱚ ᱢᱟᱹᱡᱷᱤ, ᱪᱚᱱᱫᱚᱱ ᱠᱩᱢᱟᱨ ᱥᱚᱨᱮᱱ ᱥᱟᱶᱛᱮ ᱚᱱᱠᱟᱜᱮ 23 ᱡᱚᱱ ᱱᱚᱣᱟ ᱡᱩᱢ ᱨᱮ ᱥᱮᱞᱮᱫ ᱦᱩᱭ ᱞᱮᱱᱟ᱾ ᱟᱫᱚ ᱫᱮᱞᱟ ᱵᱚᱱ ᱟᱯᱮ ᱥᱟᱱᱟᱢ ᱠᱚ ᱱᱮᱣᱛᱟ, ᱱᱮᱦᱚᱨ ᱛᱟᱦᱮᱱ ᱠᱟᱱᱟ, ᱟᱯᱱᱟ ᱟᱹᱯᱤᱱ ᱮᱨᱤᱭᱟ ᱨᱮᱦᱚᱸ ᱢᱟᱱᱟᱣ ᱢᱟ ᱟᱨ ᱥᱟᱶᱛᱮ ᱥᱟᱸᱜᱮ ᱛᱮ ᱥᱟᱸᱜᱮ ᱵᱟᱨᱤᱯᱚᱫᱟ ᱵᱚ ᱥᱮᱴᱮᱨᱚᱜ ᱢᱟ, ᱱᱚᱣᱟ ᱜᱮ ᱟᱯᱮ ᱴᱷᱮᱱ ᱱᱮᱦᱚᱨ ᱪᱮ ᱟᱨᱫᱟᱥ ᱛᱟᱦᱮᱱ ᱠᱟᱱᱟ᱾ ᱟᱫᱚ ᱢᱟ ᱱᱤᱭᱟᱹ ᱜᱮ ᱠᱷᱟᱴᱚ ᱢᱟᱪᱷᱟ ᱵᱷᱤᱰᱤᱭᱳ ᱱᱚᱰᱮ ᱜᱤᱧ ᱛᱷᱩᱠᱟᱹᱢ ᱫᱚᱦᱚ ᱠᱮᱜᱼᱟ᱾ ᱫᱮᱞᱟ ᱵᱚᱱ ᱟᱵᱚᱨᱮᱱ ᱵᱤᱨ ᱥᱟᱹᱦᱤᱫ ᱠᱚᱣᱟᱜ ᱤᱛᱤᱦᱟᱥ ᱨᱮ ᱵᱟᱧᱪᱟᱣ ᱡᱟᱣᱜᱮ ᱡᱤᱭᱟᱹᱲ ᱞᱟᱹᱜᱤᱫ ᱟᱯᱮ ᱥᱟᱱᱟᱢ ᱠᱚᱣᱟᱜ ᱜᱚᱲᱚ ᱛᱟᱦᱮᱱ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱥᱩᱨ ᱠᱷᱚᱱᱟᱜ᱾ ᱟᱫᱚ ᱢᱟ ᱱᱤᱭᱟᱹ ᱜᱮ ᱠᱷᱟᱴᱚ ᱛᱤᱧ ᱛᱷᱩᱠᱟᱹᱢ ᱫᱚᱦᱚ ᱠᱮᱜᱼᱟ᱾ ᱥᱟᱱᱟᱢ ᱠᱚ ᱡᱚᱦᱟᱨ᱾